I'm fine. ᱡᱚᱦᱟᱨ ᱜᱮ ᱥᱟᱱᱟᱢ ᱠᱚ᱾ ᱡᱚᱦᱟᱨ ᱜᱮ, ᱡᱚᱦᱟᱨ ᱜᱮ᱾ Yeah. ᱛᱚ ᱱᱩᱠᱤᱱ ᱚᱱᱟᱜᱤᱧ ᱢᱮᱛᱟ ᱠᱤᱱ ᱠᱟᱱᱟ, ᱵᱟᱥᱠᱮ ᱫᱟᱠᱟ ᱡᱚᱠᱷᱚᱱ ᱤᱱᱰᱤᱭᱟ ᱵᱤᱱ ᱦᱤᱡᱩᱜᱼᱟ, ᱵᱟᱥᱠᱮ ᱫᱟᱠᱟ ᱱᱟᱦᱟᱜ ᱤᱧ ᱡᱚᱢ ᱦᱚᱪᱚ ᱵᱤᱱᱟ᱾ ᱛᱚ ᱛᱤᱥ ᱠᱤᱱ ᱦᱤᱡᱩᱜ ᱠᱟᱱᱟ ᱧᱮᱞ ᱦᱩᱭᱩᱜᱼᱟ᱾ ᱥᱳ ᱮᱠᱪᱩᱭᱮᱞᱤ ᱯᱷᱟᱭᱱᱟᱞᱤ ᱦᱮᱡ ᱠᱟᱛᱮ ᱦᱟᱱᱥ ᱴᱷᱮᱱ ᱤᱧ ᱥᱮᱴᱮᱨ ᱟᱠᱟᱱᱟ᱾ ᱥᱳ ᱭᱩ ᱯᱷᱚᱨᱜᱮᱴ ᱡᱚᱦᱟᱨ ᱜᱮ᱾ ᱡᱚᱦᱟᱨ ᱜᱮ ᱥᱟᱱᱟᱢ ᱠᱚ᱾ ᱡᱚᱦᱟᱨ ᱜᱮ ᱥᱟᱱᱟᱢ᱾ Yeah. ᱛᱚ ᱦᱟᱨᱤ, ᱦᱟᱱᱥ ᱮᱠᱪᱩᱭᱮᱞᱤ ᱟᱭᱯᱷᱳᱱ, this is 13 Pro? 12 Pro. 12 Pro. 12 Pro ᱠᱤᱨᱤᱧ ᱠᱮᱜᱼᱟ, ᱞᱟᱥᱴ ᱴᱟᱭᱤᱢ ᱛᱟᱭ ᱵᱟᱭ ᱛᱟᱦᱮᱸ ᱞᱮᱱᱟ᱾ ᱟᱨ ᱟᱡᱟᱜ ᱜᱟᱹᱰᱤ ᱡᱟᱦᱟᱸ ᱛᱟᱦᱮᱸ ᱞᱮᱱᱟ, ᱚᱱᱟ ᱦᱚᱸ ᱵᱚᱫᱚᱞ ᱟᱠᱟᱫ, ᱱᱚᱣᱟ ᱜᱟᱹᱰᱤ ᱫᱚ ᱵᱷᱮᱜᱟᱨᱟᱜ ᱠᱟᱱᱟ᱾ ᱟᱨ ᱱᱚᱰᱮ ᱛᱟᱭ ᱚᱲᱟᱜ ᱢᱮᱱᱟᱜᱼᱟ᱾ ᱟᱨ ᱱᱤᱛᱚᱝ ᱟᱹᱞᱤᱧ ᱞᱤᱧ ᱥᱮᱱᱚᱜ ᱞᱟᱹᱜᱤᱫ ᱦᱟᱹᱨᱭᱟᱹᱲ ᱦᱤᱞᱤ ᱴᱷᱮᱱ ᱥᱟᱨᱯᱨᱟᱭᱤᱡᱽ ᱮᱢ ᱵᱟᱠᱷᱨᱟ, ᱥᱟᱨᱯᱨᱟᱭᱤᱡᱽ ᱮᱢ ᱵᱟᱠᱷᱨᱟ᱾ ᱛᱚ ᱫᱮᱞᱟᱝ ᱵᱚᱱ ᱥᱮᱱᱚᱜ ᱟᱵᱚᱱ ᱱᱤᱛᱚᱝ᱾ ᱟᱨ ᱤᱱᱰᱤᱭᱟᱱ ᱡᱚᱢᱟᱜ ᱦᱚᱸᱞᱤᱧ ᱡᱚᱢᱟ ᱟᱨ ᱚᱲᱟᱜ ᱤᱧ ᱫᱮᱠᱷᱟᱣᱟ᱾ ᱱᱚᱣᱟ ᱫᱚ ᱮᱠᱪᱩᱭᱮᱞᱤ ᱵᱟᱲᱟᱭ ᱜᱮᱭᱟ ᱯᱮ, ᱱᱚᱰᱮ ᱤᱧ ᱮᱰᱤᱴᱤᱝ ᱵᱟᱲᱟᱭᱟᱹᱧ, ᱱᱚᱰᱮ Q&A ᱠᱚᱛᱤᱧ ᱵᱮᱱᱟᱣ ᱠᱟᱱᱟ, ᱱᱚᱣᱟ ᱴᱤᱵᱷᱤ ᱨᱮ ᱥᱟᱱᱛᱟᱲ ᱥᱮᱨᱮᱧ ᱠᱚᱧ ᱧᱮᱞ ᱵᱟᱲᱟᱭᱟ, ᱱᱚᱰᱮ ᱜᱤᱧ ᱡᱟᱹᱯᱤᱫᱟ ᱤᱧ ᱢᱟ᱾ ᱟᱨ ᱚᱞᱢᱳᱥᱴ ᱴᱟᱭᱤᱢ, ᱟᱨ ᱱᱚᱰᱮ ᱢᱟ ᱠᱤᱪᱮᱱ ᱢᱮᱱᱟᱜᱼᱟ, ᱡᱟᱦᱟᱸ ᱴᱷᱮᱱ ᱫᱚ ᱤᱱᱰᱤᱭᱟᱱ ᱡᱚᱢᱟᱜ, ᱟᱲᱟᱜ ᱠᱚ, ᱫᱟᱠᱟ ᱠᱚ ᱱᱟᱦᱟᱜ ᱱᱚᱰᱮ ᱪᱚᱸᱫᱟ ᱦᱩᱭᱩᱜᱼᱟ ᱱᱟᱦᱟᱜ᱾ ᱟᱨ ᱱᱚᱰᱮ ᱯᱷᱨᱤᱡᱽ ᱢᱮᱱᱟᱜᱼᱟ, ᱱᱚᱣᱟ ᱯᱷᱨᱤᱡᱽ ᱯᱩᱨᱟᱹ ᱠᱷᱟᱹᱞᱤ ᱠᱟᱛᱮ ᱫᱚᱦᱚ ᱟᱠᱟᱫᱟᱭ ᱟᱡ, ᱤᱧ ᱢᱟ ᱵᱟᱹᱱᱩᱜ ᱤᱧᱟ᱾ ᱟᱨ ᱱᱚᱣᱟ ᱱᱚᱰᱮ ᱜᱮ ᱱᱟᱦᱟᱜ ᱪᱚᱸᱫᱟ ᱵᱟᱲᱟ ᱦᱩᱭᱩᱜᱼᱟ᱾ ᱟᱨ ᱥᱯᱮᱥᱟᱞᱤ ᱤᱧ ᱵᱟᱠᱷᱨᱟ ᱢᱤᱫᱴᱟᱝ ᱨᱟᱭᱤᱥ ᱠᱩᱠᱟᱨ ᱮ ᱠᱤᱨᱤᱧ ᱠᱟᱛᱮ ᱟᱹᱜᱩ ᱟᱠᱟᱫᱼᱟ, ᱪᱮᱫᱟᱜ ᱥᱮ ᱤᱧ ᱫᱟᱠᱟᱧ ᱡᱚᱢᱟ ᱛᱚ ᱚᱱᱟᱨᱮ ᱪᱚᱸᱫᱟ ᱠᱟᱛᱮ ᱡᱚᱢ ᱵᱟᱠᱷᱨᱟ᱾ ᱛᱚ ᱚᱱᱟ ᱠᱤᱨᱤᱧ ᱟᱠᱟᱫ, ᱤᱞᱮᱠᱴᱨᱚᱱᱤᱠ ᱞᱚᱜᱚᱱ ᱤᱥᱤᱱᱚᱜ ᱢᱟ᱾ Thank you so much ᱚᱱᱟ ᱠᱷᱟᱹᱛᱤᱨ ᱦᱟᱱᱥ᱾ ᱟᱨ ᱚᱠᱟᱭᱮᱱᱟ, ᱱᱤᱛᱚᱝ ᱵᱟᱦᱨᱮ ᱛᱮᱞᱤᱧ ᱥᱮᱱᱚᱜ ᱞᱟᱹᱜᱤᱫ ᱦᱟᱹᱨᱭᱟᱹᱲ ᱦᱤᱞᱤ ᱴᱷᱮᱱ᱾ ᱛᱚ ᱫᱮᱞᱟ ᱵᱚᱱ ᱦᱟᱹᱨᱭᱟᱹᱲ ᱦᱤᱞᱤ ᱥᱟᱞᱟᱜ ᱧᱟᱯᱟᱢ ᱞᱮᱱ ᱜᱮᱵᱚᱱ᱾ ᱩᱱᱤ ᱯᱩᱨᱟᱹ ᱮᱠᱥᱟᱭᱤᱴ, ᱩᱱᱤ ᱵᱟᱹᱧ ᱞᱟᱹᱭ ᱟᱠᱟᱫᱮᱭᱟ, ᱛᱚ ᱚᱱᱟ ᱠᱷᱟᱹᱛᱤᱨ᱾ ᱱᱤᱛᱚᱜ ᱦᱟᱹᱨᱭᱟᱹᱲ ᱴᱷᱮᱱ ᱢᱟ ᱦᱟᱸᱜ ᱞᱤᱧ ᱥᱮᱱᱚᱜ ᱠᱟᱱᱟ᱾ ᱥᱟᱢᱟᱝ ᱥᱮᱫ ᱧᱮᱞᱮᱫᱼᱟ ᱯᱮ ᱵᱷᱤᱭᱩ ᱟᱹᱭᱩᱵ ᱤᱫᱤᱜ ᱠᱟᱱᱟ᱾ ᱟᱨ ᱠᱩᱞᱤᱭᱮᱭᱟ ᱵᱚᱱ, how is your feelings like I come here second time? We are so happy to have you, and also it's amazing to be with you. We didn't expect to see you again here because we thought you are going to stop in Tanzania, then go back to India. But thank you so much for visiting Uganda. Yes, because I come here, you know, you are my friend. Yes. And ᱥᱟᱢᱟᱝ ᱥᱮᱫ ᱵᱷᱤᱭᱩ ᱧᱮᱞ ᱯᱮ, ᱟᱹᱰᱤ ᱱᱟᱯᱟᱭᱟ᱾ This is the Lake Victoria. ᱱᱚᱣᱟ ᱫᱚ ᱞᱮᱠ ᱵᱷᱤᱠᱴᱳᱨᱤᱭᱟ ᱠᱟᱱᱟ, ᱥᱟᱢᱟᱝ ᱨᱮ ᱡᱟᱦᱟᱸ ᱯᱮ ᱧᱮᱞᱮᱜᱼᱟ᱾ ᱥᱳ ᱤᱧ ᱱᱚᱰᱮ ᱦᱤᱡᱩᱜ ᱨᱮᱭᱟᱜ ᱵᱟᱝ ᱛᱟᱦᱮᱸ ᱞᱮᱱᱟ ᱮᱠᱪᱩᱭᱮᱞᱤ, ᱤᱧ ᱫᱚ ᱦᱟᱱᱛᱮ ᱦᱟᱱᱛᱮ ᱛᱮᱜᱮ ᱦᱟᱱᱛᱮᱧ ᱯᱟᱨᱚᱢ ᱠᱚᱜᱼᱟ᱾ ᱵᱟᱴ ᱡᱮᱦᱮᱛᱩ ᱱᱩᱠᱩ ᱡᱚᱴᱟᱣ ᱠᱟᱱᱟ ᱠᱚ, ᱢᱤᱫᱴᱟᱝ ᱡᱤᱱᱤᱥ ᱦᱩᱭᱩᱜ ᱠᱟᱱᱟ, ᱞᱟᱭᱤᱯᱷ ᱨᱮ ᱡᱟᱦᱟᱸᱭ ᱜᱮ ᱡᱚᱴᱟᱣ ᱛᱮ ᱢᱮᱱᱟᱜ ᱠᱚᱣᱟ, ᱤᱧ ᱢᱟ ᱟᱹᱰᱤ ᱰᱷᱮᱨ ᱡᱚᱴᱟᱣ ᱛᱤᱧ ᱢᱮᱱᱟᱜ ᱠᱚᱣᱟ, ᱵᱟᱴ ᱞᱟᱭᱤᱯᱷ ᱨᱮ ᱥᱮᱠᱮᱱᱰ ᱴᱟᱭᱤᱢ ᱟᱹᱰᱤ ᱜᱟᱱ ᱜᱟᱹᱰᱤ ᱨᱮ, ᱡᱟᱦᱟᱸ ᱞᱮᱠᱟ ᱵᱟᱝᱞᱟᱫᱮᱥ ᱦᱩᱭᱮᱱᱟ, ᱫᱩᱵᱟᱭ ᱦᱩᱭᱮᱱᱟ, ᱤᱧ ᱵᱟᱹᱧ ᱵᱟᱰᱟᱭᱟ ᱥᱮᱠᱮᱱᱰ ᱴᱟᱭᱤᱢ ᱚᱠᱚᱭ ᱥᱟᱞᱟᱜ ᱤᱧ ᱧᱟᱯᱟᱢᱟ ᱵᱟᱹᱧ ᱧᱟᱯᱟᱢᱟ, ᱟᱹᱰᱤ ᱫᱩᱠ ᱤᱧ ᱵᱩᱡᱷᱟᱹᱣᱟ᱾ ᱤᱧ ᱨᱮᱱ ᱩᱱᱟᱹᱜ ᱰᱷᱮᱨ ᱯᱷᱨᱮᱱᱰ ᱢᱮᱱᱟᱜ ᱠᱚᱣᱟ, ᱵᱟᱴ ᱡᱟᱥᱴ ᱱᱚᱰᱮᱧ ᱦᱮᱡ ᱮᱱᱟ, ᱛᱟᱨᱯᱚᱨᱮ ᱤᱧ ᱨᱤᱭᱮᱞᱟᱭᱤᱡᱽ ᱠᱮᱜᱼᱟ, ᱵᱟᱝᱟ, ᱤᱧ ᱱᱚᱰᱮ ᱥᱮᱱᱚᱜ ᱫᱚᱨᱠᱟᱨ, ᱱᱩᱠᱩ ᱥᱟᱶ ᱟᱴᱞᱤᱥᱴ ᱱᱤᱭᱟᱹ ᱫᱷᱟᱣ ᱤᱧ ᱧᱟᱯᱟᱢᱟ, ᱛᱟᱨᱯᱚᱨᱮ 2 ᱵᱚᱪᱷᱚᱨ ᱵᱟᱹᱧ ᱧᱟᱯᱟᱢ ᱨᱮᱦᱚᱸ 3 ᱵᱚᱪᱷᱚᱨ ᱯᱚᱨᱮ ᱡᱟᱦᱟᱸ ᱛᱤᱥ ᱜᱮ ᱤᱧ ᱦᱮᱡ ᱫᱟᱲᱮᱭᱟᱜ ᱟᱹᱧ, ᱵᱟᱴ ᱢᱤᱫᱴᱟᱝ ᱠᱟᱱᱴᱨᱤ ᱨᱮ ᱡᱚᱠᱷᱚᱱ ᱨᱤᱞᱮᱥᱚᱱ ᱤᱧ ᱵᱮᱱᱟᱣᱮᱜᱼᱟ, so relation is most important, so that's why Yes, relationship is most important, and also when you have people who care about you, like you are here. When I reach India, I will get a lot of people who will welcome you. Suppose you come India, seriously, ᱥᱟᱹᱨᱤ ᱜᱮ, ᱫᱷᱚᱨᱚ ᱱᱩᱠᱩ ᱱᱩᱭ ᱤᱱᱰᱤᱭᱟ ᱥᱮᱱ ᱟᱠᱟᱱᱟ, ᱛᱤᱱᱟᱹᱜ ᱦᱚᱲ ᱵᱟᱰᱟᱭ ᱜᱮᱭᱟ ᱟᱯᱮ ᱯᱮ ᱠᱩᱥᱤᱭᱟᱭᱟ ᱦᱟᱱᱥ᱾ ᱥᱳ ᱚᱱᱟᱜᱮ ᱨᱤᱡᱮᱱ ᱱᱚᱰᱮ ᱦᱤᱡᱩᱜ ᱨᱮᱭᱟᱜ᱾ ᱟᱨ ᱥᱮᱱ ᱠᱟᱛᱮ ᱵᱟᱥ ᱥᱴᱚᱯ ᱨᱮ 3 ᱜᱷᱚᱱᱴᱟ ᱣᱮᱴ ᱞᱮᱜᱼᱟ, ᱤᱧ ᱦᱚᱸ 24 ᱜᱷᱚᱱᱴᱟ, 28 ᱜᱷᱚᱱᱴᱟ ᱡᱟᱨᱱᱤ ᱠᱟᱛᱮᱧ ᱦᱮᱡ ᱮᱱᱟ᱾ So thank you. Let's beginning vlog. Yes. Yes. Let's go and eat Indian food. Indian food. Yeah, Indian food. ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱧᱮᱞ ᱠᱮᱜᱼᱟ ᱯᱮ, ᱱᱚᱣᱟ ᱫᱚ ᱦᱩᱭᱩᱜ ᱠᱟᱱᱟ ᱤᱧᱟᱹᱜ ᱵᱞᱚᱜᱤᱝ ᱨᱮᱭᱟᱜ ᱯᱟᱣᱟᱨ, ᱠᱤ ᱤᱧ ᱦᱚᱸ ᱦᱚᱲ ᱧᱮᱞ ᱯᱮ, ᱟᱯᱮ ᱟᱯᱷᱨᱤᱠᱟ ᱯᱮ ᱦᱤᱡᱩᱜᱼᱟ, ᱟᱹᱰᱤ ᱜᱟᱱ ᱦᱚᱲ ᱠᱚ ᱢᱮᱛᱟ ᱯᱮᱭᱟ ᱱᱚᱢᱚᱥᱛᱮ, ᱦᱮᱞᱳ, ᱢᱟᱱᱮ ᱤᱱᱰᱤᱭᱟ ᱨᱮᱭᱟᱜ ᱡᱟᱦᱟᱸ ᱞᱮᱝᱜᱩᱭᱮᱡᱽ ᱢᱮᱱᱟᱜᱼᱟ, ᱱᱚᱢᱚᱥᱛᱮ, ᱦᱟᱱᱟ ᱱᱟᱣᱟ ᱡᱟᱦᱟᱸ ᱦᱤᱱᱫᱤ ᱞᱮᱝᱜᱩᱭᱮᱡᱽ ᱢᱮᱱᱟᱜᱼᱟ, ᱵᱟᱴ ᱤᱧ ᱦᱮᱡ ᱞᱮᱱᱟ ᱢᱮᱱᱛᱮ ᱱᱚᱰᱮ ᱧᱮᱞ ᱯᱮ, ᱱᱚᱰᱮ ᱢᱤᱫ ᱦᱚᱲ ᱵᱟᱨ ᱦᱚᱲ ᱟᱯᱷᱨᱤᱠᱟ ᱨᱮ ᱯᱮᱭᱟ ᱯᱩᱱᱭᱟᱹ ᱠᱟᱱᱴᱨᱤ ᱨᱮ ᱟᱯᱮ ᱯᱮ ᱥᱮᱱᱚᱜᱼᱟ, ᱡᱚᱦᱟᱨ ᱜᱮᱠᱚ ᱪᱮᱫ ᱟᱠᱟᱫ᱾ ᱛᱚ ᱱᱚᱝᱠᱟ ᱜᱮ ᱟᱵᱚ ᱡᱚᱠᱷᱚᱱ ᱮᱴᱟᱜ ᱠᱟᱱᱴᱨᱤ ᱵᱚᱱ ᱴᱨᱟᱵᱷᱮᱞᱟ, ᱟᱵᱚᱣᱟᱜ ᱠᱟᱞᱪᱟᱨ ᱵᱚᱱ ᱮᱠᱥᱪᱮᱧᱡᱟ, ᱟᱵᱚᱣᱟᱜ ᱞᱮᱝᱜᱩᱭᱮᱡᱽ ᱵᱚᱱ ᱮᱠᱥᱪᱮᱧᱡᱟ, ᱥᱳ ᱚᱱᱟ ᱫᱚ ᱫᱩᱞᱟᱹᱲ ᱠᱟᱱᱟ᱾ ᱟᱯᱮ ᱫᱷᱚᱨᱚ ᱛᱤᱥ ᱯᱮ ᱦᱤᱡᱩᱜᱼᱟ ᱟᱯᱷᱨᱤᱠᱟ ᱨᱮ, ᱯᱮ ᱢᱮᱛᱟ ᱠᱚᱣᱟ, ᱟᱯᱮ ᱫᱚ ᱚᱠᱟ ᱠᱷᱚᱱ ᱯᱮ ᱦᱮᱡ ᱟᱠᱟᱱᱟ? ᱵᱟᱝ, ᱟᱞᱮ ᱫᱚ ᱥᱟᱱᱛᱟᱲ ᱠᱚᱢᱩᱱᱤᱴᱤ ᱠᱷᱚᱱ ᱠᱚ ᱦᱮᱡ ᱟᱠᱟᱱᱟ᱾ ᱛᱚ ᱡᱚᱦᱟᱨ ᱜᱮᱠᱚ ᱢᱮᱱᱟ᱾ ᱡᱟᱦᱟᱸ ᱞᱮᱠᱟ ᱤᱧ ᱦᱮᱡ ᱠᱟᱛᱮ ᱢᱮᱱᱟ, "I am from India", ᱥᱳ ᱩᱱᱠᱩ ᱪᱮᱫ ᱠᱚ ᱢᱮᱱᱟ? "ᱱᱚᱢᱚᱥᱛᱮ, you are from India?" ᱥᱳ ᱟᱯᱮ ᱦᱚᱸ ᱚᱱᱠᱟ ᱜᱮ ᱡᱚᱠᱷᱚᱱ ᱯᱮ ᱢᱮᱱᱟ, "ᱤᱧ ᱫᱚ ᱥᱟᱱᱛᱟᱲ ᱠᱟᱹᱱᱟᱹᱧ", ᱡᱚᱦᱟᱨ ᱜᱮ ᱦᱚᱲ ᱠᱚ ᱢᱮᱛᱟ ᱯᱮᱭᱟ᱾ What I told you, understand? No, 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 no. No, but I can explain it a bit. You are trying to say that most people here in Africa, they only know Hindi. They know that if you see Indian, they say, "Namaste, namaste." Yeah, that's true, because we think only most Indian, they speak Hindi. Yes. We don't know about Santali tribe. We don't know about Santali community. Yeah, community. So it's good because you are coming here and teach us about your Yes, lot of people, they are India also Santali community people troll me like, "What you do this? What is the benefit about your blogging in the culture?" So that's I say my subscriber. I exchange the culture, I exchange my language. And suppose I come here, so I teach you ᱡᱚᱦᱟᱨ ᱜᱮ. So suppose another person come here, he's told you I am Santal, you to So, ᱡᱚᱦᱟᱨ ᱜᱮ, ᱡᱚᱦᱟᱨ ᱜᱮ. Yes, yes, yes. Yeah, yeah. So even all of my friends, you know, last time we was with other friends, they just say, "Oh, ᱡᱚᱦᱟᱨ ᱜᱮ, ᱡᱚᱦᱟᱨ ᱜᱮ, ᱡᱚᱦᱟᱨ ᱜᱮ." Yeah, it's very good. Very, ᱛᱚ ᱚᱱᱟᱜᱮ᱾ ᱛᱚ ᱱᱚᱣᱟ ᱦᱩᱭᱩᱜ ᱠᱟᱱᱟ ᱤᱧᱟᱹᱜ ᱵᱞᱚᱜᱤᱝ ᱨᱮᱭᱟᱜ ᱵᱮᱱᱤᱯᱷᱤᱴᱥ᱾ ᱛᱚ ᱚᱱᱟᱜᱮ ᱡᱟᱦᱟᱸᱭ ᱠᱚ ᱠᱩᱥᱤᱜ ᱠᱟᱱᱟ, ᱠᱩᱥᱤᱜ ᱠᱟᱱᱟ ᱠᱚ, ᱵᱟᱠᱚ ᱠᱟᱱᱟ ᱵᱟᱝᱟ, ᱫᱮᱞᱟ ᱵᱚᱱ ᱦᱤᱞᱤ ᱴᱷᱮᱱ ᱵᱚᱱ ᱥᱮᱱ ᱞᱮᱱ ᱜᱮ᱾ ᱮᱠᱪᱩᱭᱮᱞᱤ ᱤᱧ ᱦᱮᱡ ᱠᱟᱛᱮ ᱩᱠᱩ ᱟᱠᱟᱱᱟᱹᱧ, ᱟᱨ ᱦᱟᱹᱨᱭᱟᱹᱲ ᱴᱷᱮᱱ ᱦᱮᱡ ᱞᱮᱱᱠᱷᱟᱱ ᱥᱟᱨᱯᱨᱟᱭᱤᱡᱽ ᱮᱢ ᱦᱩᱭᱩᱜᱼᱟ᱾ ᱟᱨ ᱢᱟᱲᱟᱝ ᱥᱮᱫᱟᱜ ᱵᱷᱤᱭᱩ ᱧᱮᱞ ᱯᱮ, ᱟᱹᱰᱤ ᱱᱟᱯᱟᱭᱟ᱾ ᱮᱠᱪᱩᱭᱮᱞᱤ ᱦᱟᱹᱨᱭᱟᱹᱲ ᱴᱷᱮᱱ ᱦᱮᱡ ᱟᱠᱟᱱᱟ᱾ Look how I'm rough. Actually ready ᱦᱚᱸ ᱵᱟᱭ ᱨᱮᱰᱤ ᱟᱠᱟᱱᱟ, ᱡᱟᱦᱟᱸ ᱞᱮᱠᱟ ᱜᱮ ᱦᱮᱡ ᱟᱠᱟᱱᱟ᱾ How is surprise? Yeah, yeah, yeah. Thanks, you're not good. Nice to see you. How are you? Ah, you deserve a hug. Yes, yes. Why did he do this? You deserve a hug. Okay, how are you? I'm fine. ᱡᱚᱦᱟᱨ ᱜᱮ ᱥᱟᱱᱟᱢ ᱠᱚ. ᱡᱚᱦᱟᱨ ᱜᱮ, ᱡᱚᱦᱟᱨ ᱜᱮ. Yeah. I don't told her. I told him, you don't told her yet. I give the surprise. Nice meet you second time. Yeah, nice to meet you too again. Yeah. Okay. Yeah, it was lovely last time. Now again we are back. Oh, yeah. So mother-in-law? Yeah. Actually, ᱱᱚᱰᱮ ᱦᱤᱞᱤ ᱦᱮᱡ ᱟᱠᱟᱱᱟᱭ ᱟᱨ I see you. I'm happy. Yeah, I'm happy too to see you. But this guy here, this guy. What do you guys see how I'm looking? These guys are bad. Huh? So look how I'm not looking good, you know, and we are It's okay. Lot of Indian like you, no problem. ᱛᱚ ᱚᱱᱟᱜᱮ ᱢᱮᱛᱟᱭ ᱠᱟᱱᱟ, ᱟᱢ ᱫᱚ ᱡᱟᱦᱟᱸ ᱞᱮᱠᱟᱢ ᱛᱟᱦᱮᱱ ᱨᱮᱦᱚᱸ ᱠᱩᱥᱤᱭᱟᱢ ᱜᱮᱭᱟ ᱠᱚ᱾ So let's go Indian restaurant. Oh, we are going to Indian. Yes, yes, yes. In sandals. No problem, no problem. I have, I shoe, I have sandal. Yes. Okay. YouTube. Yes. Do you know that Han's mother died. And I was like, "No." Yes. And he said, then I asked him, "He died of what? Cancer." I said, Yeah. "Oh, so sorry." Actually, ᱱᱩᱭ ᱟᱹᱲᱤᱥ ᱟᱠᱟᱱᱟ᱾ Actually, ᱚᱱᱟ ᱴᱟᱭᱤᱢ ᱨᱮ, even me also, I am there in Bangladesh, not my home. Oh, you are in Bangladesh. My mom is going, today I come 48 hours later. Oh. So even I not see the last moment. Oh, sorry. So that's why. But I call Hans, but that time I very busy, so that's why. ᱛᱚ ᱚᱱᱟᱜᱮ ᱟᱹᱲᱤᱥ ᱟᱠᱟᱱᱟᱭ ᱦᱟᱹᱨᱤᱭᱟᱹᱴ ᱠᱤ ᱟᱢ ᱟᱭᱳ ᱵᱚᱸᱜᱟ ᱛᱟᱞᱟᱭᱮᱱᱟ, ᱵᱟᱢ ᱯᱷᱳᱱ ᱞᱮᱜᱼᱟ᱾ ᱛᱚ ᱢᱟᱱᱮ ᱥᱟᱵᱥᱠᱨᱟᱭᱵᱟᱨ ᱠᱚᱠᱚ ᱢᱮᱥᱮᱡᱽ ᱠᱟᱛᱮ ᱠᱚ ᱞᱟᱹᱭᱟᱫ ᱛᱟᱭᱟ ᱱᱩᱭ ᱦᱚᱸ, ᱟᱨ ᱱᱩᱭ ᱫᱚ ᱯᱷᱳᱱ ᱟᱫ ᱛᱮ ᱛᱟᱦᱮᱱᱤᱧ ᱢᱤᱫ ᱫᱤᱱ ᱯᱚᱨᱮ, ᱢᱤᱫ ᱫᱤᱱ ᱭᱟ ᱵᱟᱨ ᱫᱤᱱ ᱯᱚᱨᱮ, ᱚᱱᱟᱜᱮ᱾ ᱟᱨ ᱚᱱᱟᱜᱮ ᱟᱹᱲᱤᱥ ᱟᱠᱟᱱᱟ ᱠᱤᱱ᱾ ᱛᱚ ᱪᱚᱞᱚ ᱵᱚᱱ ᱥᱮᱱ ᱞᱮᱱ ᱜᱮᱵᱚᱱ᱾ ᱯᱷᱟᱭᱱᱟᱞᱤ ᱤᱱᱰᱤᱭᱟᱱ ᱰᱷᱟᱵᱟ ᱛᱮᱞᱮ ᱦᱮᱡ ᱮᱱᱟ᱾ ᱱᱚᱰᱮ ᱨᱮ ᱴᱨᱟᱠ ᱠᱚ ᱞᱟᱜᱟᱣ ᱠᱟᱱᱟ, ᱧᱮᱞᱮᱫ ᱯᱮ᱾ ᱱᱚᱣᱟ ᱨᱮᱥᱴᱩᱨᱮᱱᱴ ᱫᱚ ᱞᱟᱥᱴ ᱴᱟᱭᱤᱢ ᱦᱚᱸᱧ ᱟᱹᱜᱩ ᱞᱮᱫ ᱯᱮᱭᱟ᱾ ᱟᱨ ᱱᱚᱰᱮ ᱡᱚᱴᱟᱣ ᱢᱮᱱᱟᱜ ᱠᱤᱱᱟ ᱵᱟᱱᱟ ᱦᱚᱲ᱾ ᱱᱤᱛᱚᱝ ᱱᱚᱣᱟ ᱫᱚ ᱮᱱᱴᱨᱮᱱᱥ ᱠᱟᱱᱟ, ᱛᱚ ᱫᱮᱞᱟ ᱵᱚᱱ᱾ ᱟᱨ ᱱᱚᱰᱮ ᱜᱩᱯᱪᱩᱯ ᱠᱚᱦᱚᱸ ᱧᱟᱢᱚᱜᱼᱟ, ᱫᱮᱠᱷᱟᱣ ᱟᱯᱮᱭᱟ ᱱᱟᱦᱟᱜ᱾ ᱤᱧ ᱦᱟᱹᱨᱭᱟᱹᱲ ᱫᱚ ᱵᱟᱹᱧ ᱟᱹᱜᱩ ᱟᱠᱟᱫᱮᱭᱟ, ᱦᱟᱹᱨᱭᱟᱹᱲ ᱧᱮᱞᱮ ᱯᱮ ᱪᱮᱫ ᱞᱮᱠᱟᱧ ᱟᱹᱜᱩ ᱟᱠᱟᱫᱮᱭᱟ᱾ Okay, let's go. ᱡᱩᱫᱤ ᱱᱚᱰᱮ ᱯᱮ ᱦᱤᱡᱩᱜᱼᱟ, ᱱᱚᱰᱮ ᱥᱳᱞᱞᱮ ᱜᱟᱫᱫᱟᱨ ᱨᱮᱭᱟᱜ ᱡᱚᱛᱚ ᱯᱳᱥᱴᱟᱨ ᱠᱚᱯᱮ ᱧᱮᱞ ᱧᱟᱢᱟ, ᱦᱤᱱᱫᱤ ᱢᱩᱵᱷᱤ ᱨᱮᱭᱟᱜ᱾ ᱟᱨ ᱱᱚᱰᱮ ᱧᱮᱞ ᱯᱮ, ᱱᱚᱰᱮ ᱢᱤᱫᱴᱮᱱ ᱴᱨᱟᱠ ᱠᱚ ᱫᱚᱦᱚ ᱟᱠᱟᱫᱼᱟ ᱱᱚᱝᱠᱟ᱾ ᱟᱨ ᱱᱚᱣᱟ ᱫᱚ ᱮᱱᱴᱨᱮᱱᱥ ᱠᱟᱱᱟ᱾ ᱱᱚᱰᱮ ᱡᱚᱛᱚ ᱤᱱᱰᱤᱭᱟᱱ ᱡᱚᱢᱟᱜ ᱯᱮ ᱧᱟᱢᱟ, ᱥᱟᱢᱳᱥᱟ ᱢᱮᱱᱟᱜᱼᱟ, ᱱᱚᱰᱮ ᱪᱮᱫ ᱠᱚ ᱥᱟᱞᱟᱰ ᱢᱮᱱᱟᱜᱼᱟ, ᱪᱤᱠᱮᱱ ᱯᱚᱠᱳᱲᱟ, ᱡᱚᱛᱚ ᱤᱱᱰᱤᱭᱟᱱ ᱡᱚᱢᱟᱜ ᱯᱮ ᱧᱟᱢᱟ, ᱵᱟᱴ ᱠᱟᱹᱴᱤᱡ ᱯᱨᱟᱭᱤᱥ ᱦᱟᱭ ᱜᱮᱭᱟ᱾ ᱟᱫᱚ ᱛᱚ ᱱᱚᱣᱟ ᱫᱚ ᱮᱠᱪᱩᱭᱮᱞᱤ ᱫᱷᱳᱥᱟ ᱠᱚ ᱵᱟᱲᱟ ᱠᱚ ᱨᱮᱭᱟᱜ ᱮᱨᱤᱭᱟ ᱠᱟᱱᱟ᱾ ᱱᱚᱣᱟ ᱫᱚ ᱡᱟᱦᱟᱸ ᱞᱮᱠᱟ ᱟᱵᱚ ᱴᱤᱯᱷᱤᱱ ᱥᱮᱱᱴᱟᱨ ᱛᱟᱦᱮᱱᱟ ᱚᱱᱠᱟᱱᱟᱜ ᱠᱟᱱᱟ᱾ ᱛᱚ ᱱᱚᱰᱮ ᱫᱷᱳᱥᱟ, ᱵᱟᱲᱟ, ᱫᱷᱳᱥᱟ, ᱤᱰᱞᱤ ᱡᱚᱛᱚᱣᱟᱜ ᱯᱮ ᱧᱟᱢᱟ, ᱥᱟᱢᱵᱟᱨ ᱡᱚᱛᱚᱣᱟᱜ᱾ ଆମର ବିହାରରୁ। बिहार कहाँ से? बिहार दरभंगा। दरभंगा से? ओके। तो आप यहाँ पे कितना दिन से हैं? भैया, फिर 3 साल। 3 साल। ओके। मैं 1 साल पहले यहाँ पे आया था और यहाँ का खाना मुझे अच्छा लगा, तो फिर से यहाँ पे आया हूँ। ओके, कभी बिहार गए तो आपका, एक्चुअली मैं तो उड़ीसा से हूँ। Thank you. Okay. Gupchup also, और पानी पूरी also. Pani puri. Yes. Pani puri. Pani puri, gupchup. Like, put your mouth. Yes. All, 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 yes. Yes. How it is? Just chili. ᱜᱩᱯᱪᱩᱯ ᱮ ᱡᱚᱢᱮᱜᱼᱟ ᱦᱟᱹᱨᱭᱟᱹᱲ, ᱴᱨᱟᱭ ᱦᱚᱪᱚᱭᱮ ᱠᱟᱹᱱᱟᱹᱧ᱾ ᱪᱚᱞᱚ᱾ ᱱᱚᱣᱟ ᱫᱚ ᱦᱳᱴᱮᱞ ᱨᱮᱭᱟᱜ ᱮᱱᱴᱨᱟᱱᱥ ᱠᱟᱱᱟ᱾ ᱟᱨ ᱱᱚᱰᱮ ᱚᱢᱤᱛᱟᱵᱷ ᱵᱚᱪᱪᱚᱱ ᱡᱟᱦᱟᱸ ᱛᱤᱱᱟᱹᱜ, ᱭᱮᱥ, ᱦᱤᱭᱟᱨ, ᱦᱤᱭᱟᱨ᱾ ᱥᱳ ᱱᱚᱰᱮ ᱱᱟᱦᱟᱜ ᱞᱮ ᱡᱚᱢᱟ ᱱᱟᱦᱟᱜ᱾ ᱟᱨ ᱱᱩᱠᱤᱱ ᱜᱩᱯᱪᱩᱯ ᱤᱧ ᱴᱨᱟᱭ᱾ No, it's fan here. ᱛᱚ ᱱᱩᱠᱤᱱ ᱜᱩᱯᱪᱩᱯ ᱤᱧ ᱴᱨᱟᱭ ᱦᱚᱪᱚ ᱠᱮᱫ ᱠᱤᱱᱟ᱾ ᱛᱟᱨᱯᱚᱨᱮ ᱱᱚᱰᱮ ᱤᱧ ᱦᱟᱹᱨᱤᱭᱟᱹᱴ ᱮ ᱢᱤᱛᱟᱹᱧ ᱠᱟᱱᱟ, ᱟᱢ ᱫᱚ ᱱᱩᱭ ᱞᱮᱠᱟᱢ ᱧᱮᱞᱚᱜ ᱠᱟᱱᱟ ᱮᱠᱪᱩᱭᱮᱞ ᱨᱮ᱾ My look like, it's true? It's true. Yes, yes. That's Hans. Hansda. Yes. ᱟᱨ ᱱᱚᱰᱮ ᱡᱚᱛᱚ ᱵᱚᱞᱤᱣᱩᱰ ᱟᱨᱴᱤᱥᱴᱟᱜ ᱯᱷᱳᱴᱳ ᱞᱟᱜᱟᱣ ᱠᱟᱱᱟ, ᱱᱚᱝᱠᱟ ᱨᱮᱥᱴᱩᱨᱮᱱᱴ ᱢᱮᱱᱟᱜᱼᱟ᱾ ᱛᱚ ᱱᱚᱰᱮ ᱜᱮ ᱱᱟᱦᱟᱜ ᱞᱮ ᱡᱚᱢᱟ᱾ ᱛᱚ ᱧᱮᱞ ᱞᱮᱜᱤᱧ ᱡᱚᱢᱟᱜ ᱪᱮᱫ ᱦᱤᱡᱩᱜ ᱠᱟᱱᱟ, ᱚᱰᱟᱨ ᱠᱟᱜ ᱟᱹᱧ ᱱᱟᱦᱟᱜ, ᱧᱮᱞ ᱯᱮ ᱱᱟᱦᱟᱜ᱾ ᱛᱚ ᱡᱟᱭᱦᱳᱠ, ᱡᱚᱴᱟᱣ ᱥᱟᱶ ᱟᱹᱰᱤ ᱫᱤᱱ ᱯᱚᱨᱮ ᱧᱟᱯᱟᱢ ᱠᱟᱛᱮ ᱠᱟᱹᱴᱤᱡ ᱠᱩᱥᱤ ᱢᱤᱱᱟᱹᱧᱟ ᱟᱨ ᱵᱮᱥᱟᱜ ᱡᱚᱢ ᱦᱚᱸ ᱱᱟᱜ ᱤᱧ ᱡᱚᱢᱮᱜᱼᱟ, ᱚᱱᱟᱜᱮ᱾ ᱛᱚ ᱱᱚᱰᱮ ᱡᱚᱢᱟᱜ ᱦᱮᱡ ᱟᱠᱟᱱᱟ, ᱱᱚᱰᱮ ᱵᱤᱨᱭᱟᱱᱤ ᱢᱮᱱᱟᱜᱼᱟ, ᱱᱚᱰᱮ ᱢᱟᱴᱚᱱ ᱢᱮᱱᱟᱜᱼᱟ, ᱱᱚᱰᱮ ᱛᱟᱱᱫᱩᱨᱤ ᱪᱤᱠᱮᱱ ᱟᱨ ᱱᱚᱣᱟ ᱫᱚ ᱪᱤᱞᱤ, ᱱᱚᱰᱮ ᱛᱟᱱᱫᱩᱨᱤ ᱨᱩᱴᱤ ᱟᱨ ᱱᱚᱣᱟ ᱫᱚ ᱪᱤᱞᱤ ᱪᱤᱠᱮᱱ ᱠᱟᱱᱟ, ᱱᱚᱝᱠᱟ ᱡᱚᱢᱟᱜ ᱢᱮᱱᱟᱜᱼᱟ᱾ ᱛᱚ ᱟᱹᱰᱤ ᱫᱤᱱ ᱯᱚᱨᱮ ᱵᱮᱥᱟᱜ ᱡᱚᱢᱟᱜ ᱤᱧ ᱡᱚᱢᱮᱜᱼᱟ, ᱱᱩᱠᱤᱱ ᱦᱚᱸᱧ ᱴᱮᱥᱴ ᱦᱚᱪᱚᱭᱮᱫ ᱠᱤᱱᱟ᱾ ᱱᱚᱣᱟ ᱪᱤᱞᱤ ᱪᱤᱠᱮᱱ ᱡᱚᱢ ᱠᱟᱛᱮ ᱱᱩᱠᱤᱱ ᱯᱩᱨᱟᱹ ᱦᱟᱲᱟᱫ ᱠᱤᱱᱟ ᱦᱟᱸᱜ᱾ Let me just wash my hands. ᱳᱠᱮ, ᱛᱚ ᱡᱚᱢ ᱞᱟᱹᱜᱤᱫ ᱤᱧ ᱦᱚᱸ ᱛᱤᱧ ᱟᱹᱨᱩᱵ ᱞᱮᱜᱮ, ᱛᱮᱦᱮᱧ ᱫᱚ ᱛᱤ ᱛᱤᱧ ᱡᱚᱢᱟ᱾ ᱛᱚ ᱫᱮᱞᱟ ᱵᱚᱱ᱾ ᱛᱚ ᱱᱚᱝᱠᱟ ᱡᱚᱢᱟᱜ ᱢᱟ ᱢᱮᱱᱟᱜᱼᱟ ᱱᱟᱦᱟᱜ᱾ With the mango? No. Mixed with the mango? No, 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 no. ᱛᱚ ᱱᱩᱠᱤᱱ ᱚᱱᱟᱜᱤᱧ ᱢᱮᱛᱟ ᱠᱤᱱ ᱠᱟᱱᱟ, ᱵᱟᱥᱠᱮ ᱫᱟᱠᱟ ᱡᱚᱠᱷᱚᱱ ᱤᱱᱰᱤᱭᱟ ᱵᱤᱱ ᱦᱤᱡᱩᱜᱼᱟ, ᱵᱟᱥᱠᱮ ᱫᱟᱠᱟ ᱱᱟᱦᱟᱜ ᱤᱧ ᱡᱚᱢ ᱦᱚᱪᱚ ᱵᱤᱱᱟ᱾ ᱛᱚ ᱛᱤᱥ ᱠᱤᱱ ᱦᱤᱡᱩᱜ ᱠᱟᱱᱟ ᱧᱮᱞ ᱦᱩᱭᱩᱜᱼᱟ᱾ ᱱᱚᱰᱮ ᱛᱤᱧ ᱡᱚᱢ ᱦᱩᱭ ᱠᱮᱜᱼᱟ ᱞᱮ ᱟᱨ ᱱᱚᱰᱮ ᱵᱤᱞ ᱦᱮᱡ ᱟᱠᱟᱱᱟ 1,31,000 ᱴᱟᱠᱟ ᱨᱮᱭᱟᱜ᱾ ᱟᱨ ᱱᱚᱰᱮ ᱯᱩᱭᱥᱟᱹ ᱢᱮᱱᱟᱜᱼᱟ, ᱱᱚᱣᱟ ᱫᱚ 50,000 ᱭᱩᱜᱟᱱᱰᱤᱭᱟᱱ ᱥᱤᱞᱤᱝ ᱠᱟᱱᱟ᱾ ᱟᱨ ᱱᱚᱣᱟ ᱫᱚ ᱢᱮᱵᱤ ᱤᱱᱰᱤᱭᱟᱱ ᱨᱩᱯᱤᱥ ᱛᱮ 2500, 2600 ᱴᱟᱠᱟ ᱦᱩᱭᱩᱜᱼᱟ᱾ ᱛᱚ ᱱᱚᱝᱠᱟ ᱢᱮᱱᱟᱜᱼᱟ᱾ ᱛᱚ ᱪᱚᱞᱚ ᱵᱚᱱ ᱮᱢᱟ ᱠᱚ᱾ ᱢᱚᱥᱞᱟ ᱧᱟᱢᱚᱜᱼᱟ, ᱧᱮᱞ ᱯᱮ ᱱᱚᱰᱮ ᱪᱤᱠᱮᱱ ᱢᱟᱥᱟᱞᱟ ᱢᱮᱱᱟᱜᱼᱟ, ᱱᱚᱰᱮ ᱦᱚᱸ ᱠᱤᱪᱷᱩ ᱜᱟᱱ ᱛᱟᱱᱫᱩᱨᱤ ᱢᱟᱥᱟᱞᱟ ᱢᱮᱱᱟᱜᱼᱟ, ᱵᱤᱨᱭᱟᱱᱤ ᱢᱟᱥᱟᱞᱟ ᱢᱮᱱᱟᱜᱼᱟ, ᱟᱨ ᱦᱟᱞᱫᱤ ᱯᱟᱣᱰᱟᱨ, ᱡᱟᱦᱟᱸ ᱢᱤᱨᱪᱤ ᱯᱟᱣᱰᱟᱨ ᱠᱚᱫᱚ, ᱢᱟᱹᱨᱤᱪ ᱟᱨ ᱥᱟᱥᱟᱝ ᱠᱚᱫᱚ ᱱᱚᱣᱟ ᱠᱟᱱᱟ, ᱱᱚᱣᱟ ᱫᱚ ᱦᱟᱞᱫᱤ ᱯᱟᱣᱰᱟᱨ, ᱱᱚᱣᱟ ᱢᱤᱫᱴᱟᱝ ᱤᱧ ᱦᱟᱛᱟᱣ ᱠᱮᱜᱼᱟ᱾ ᱟᱨ ᱱᱚᱰᱮ ᱢᱟᱹᱨᱤᱪ ᱜᱩᱸᱰᱟᱹ ᱢᱮᱱᱟᱜᱼᱟ, ᱛᱚ ᱱᱚᱣᱟ ᱢᱤᱫᱴᱟᱝ ᱤᱧ ᱦᱟᱛᱟᱣ ᱠᱟᱜᱼᱟ᱾ ᱛᱚ ᱱᱚᱰᱮ ᱫᱚ ᱮᱠᱪᱩᱭᱮᱞᱤ ᱱᱚᱝᱠᱟᱱᱟᱜ ᱢᱟᱥᱟᱞᱟ ᱜᱮᱯᱮ ᱧᱟᱢᱟ, ᱟᱨ ᱦᱟᱱᱥ ᱢᱟᱥᱟᱞᱟ ᱵᱟᱭ ᱫᱚᱦᱚ ᱟᱠᱟᱜᱼᱟ᱾ Spicy you doesn't like? Sorry? You not like spicy? I like spice because you are there. I like. You not cook even your room? Yes, I cook. I cook some with eggs. Oh. Yeah, with eggs. ᱛᱚ ᱥᱤᱢ ᱵᱤᱞᱤ ᱠᱟᱹᱴᱤᱡ ᱦᱟᱛᱟᱣ ᱦᱩᱭᱩᱜᱼᱟ, ᱟᱨ ᱧᱮᱞᱮᱫᱼᱟ ᱞᱤᱧ ᱪᱮᱫ ᱠᱚᱞᱤᱧ ᱦᱟᱛᱟᱣᱮᱫᱼᱟ, ᱵᱤᱞᱟᱹᱛᱤ ᱠᱚ, ᱵᱮᱸᱜᱟᱲ ᱠᱚ᱾ How about bread? 2 ᱫᱤᱱ ᱦᱟᱸᱜ ᱤᱧ ᱛᱟᱦᱮᱱᱟ, 2 ᱫᱤᱱ ᱵᱟᱠᱷᱨᱟ ᱤᱧ ᱦᱟᱛᱟᱣᱮᱫᱼᱟ᱾ Wait, wait. ᱛᱚ ᱱᱚᱣᱟ ᱡᱚ ᱧᱮᱞ ᱯᱮ, ᱱᱚᱣᱟ ᱫᱚ ᱧᱮᱞ ᱤᱧ ᱟᱹᱰᱤ ᱫᱷᱟᱣ ᱡᱚᱛᱚ ᱠᱟᱱᱴᱨᱤ ᱧᱮᱞ ᱠᱟᱜ, ᱵᱟᱴ ᱵᱟᱹᱧ ᱡᱚᱢ ᱟᱠᱟᱫᱼᱟ, ᱵᱟᱹᱧ ᱡᱚᱢ ᱟᱠᱟᱫᱼᱟ᱾ ᱟᱨ ᱱᱚᱰᱮ ᱥᱚᱵᱽᱡᱤ ᱞᱤᱧ ᱦᱟᱛᱟᱣᱮᱫᱼᱟ, ᱥᱚᱵᱽᱡᱤ ᱧᱮᱞ ᱯᱮ ᱱᱚᱰᱮ ᱢᱮᱱᱟᱜᱼᱟ, ᱱᱚᱣᱟ ᱫᱚ ᱵᱤᱞᱟᱹᱛᱤ᱾ That's too much. ᱟᱨ ᱱᱚᱣᱟ ᱠᱚᱨᱮ ᱢᱮᱱᱟᱜᱼᱟ, ᱱᱚᱣᱟ ᱡᱚᱛᱚ ᱥᱚᱵᱽᱡᱤ ᱦᱟᱛᱟᱣ ᱦᱩᱭᱩᱜᱼᱟ᱾ ᱛᱤᱱᱟᱹᱜ ᱰᱷᱮᱨ ᱡᱤᱱᱤᱥ ᱠᱤᱨᱤᱧ ᱦᱩᱭᱮᱱᱟ, ᱥᱤᱢ ᱵᱤᱞᱤ ᱱᱚᱣᱟ ᱦᱟᱛᱟᱣ ᱦᱩᱭᱮᱱᱟ, ᱟᱨ ᱱᱚᱣᱟ ᱠᱚ ᱡᱚᱛᱚ, ᱱᱚᱣᱟ ᱜᱮ ᱱᱟᱦᱟᱜ ᱡᱚᱢ ᱧᱩ ᱵᱟᱲᱟ ᱦᱩᱭᱩᱜᱼᱟ ᱱᱟᱦᱟᱜ᱾ ᱟᱨ ᱠᱤᱪᱷᱩ ᱜᱟᱱ ᱡᱤᱱᱤᱥ, ᱪᱟᱣᱞᱮ ᱠᱚᱢᱟ ᱤᱧᱟᱹᱜ ᱵᱮᱜᱽ ᱨᱮ ᱢᱮᱱᱟᱜ ᱜᱮᱭᱟ ᱱᱟᱦᱟᱜ᱾ ᱛᱚ ᱱᱚᱣᱟ ᱜᱮ᱾ ᱥᱳ ᱠᱤᱨᱤᱧ ᱵᱟᱲᱟ ᱠᱟᱛᱮ ᱞᱤᱧ ᱦᱮᱡ ᱮᱱᱟ᱾ ᱛᱮᱦᱮᱧ ᱢᱟ ᱮᱠᱪᱩᱭᱮᱞᱤ ᱤᱧ ᱦᱚᱸ ᱴᱨᱟᱵᱷᱮᱞᱤᱝ ᱠᱟᱛᱮ ᱦᱟᱱᱛᱮ ᱠᱷᱚᱱᱤᱧ ᱦᱮᱡ ᱞᱮᱱᱟ, ᱛᱚ ᱯᱩᱨᱟᱹ ᱞᱟᱸᱜᱟ ᱞᱮᱱᱟᱹᱧ, ᱛᱚ ᱚᱱᱟ ᱠᱷᱟᱹᱛᱤᱨ ᱵᱮᱥ ᱴᱷᱤᱠ ᱵᱷᱤᱰᱤᱭᱳ ᱵᱟᱹᱧ ᱵᱮᱱᱟᱣ ᱟᱠᱟᱫᱼᱟ᱾ ᱵᱟᱴ ᱮᱱᱛᱮ ᱨᱮᱦᱚᱸ ᱱᱩᱠᱩ 2 ᱫᱤᱱ ᱵᱟᱠᱷᱨᱟ ᱜᱤᱧ ᱦᱮᱡ ᱟᱠᱟᱱᱟ, ᱤᱭᱟᱹ ᱵᱟᱠᱷᱨᱟ, ᱟᱨ ᱥᱮᱱᱚᱜ ᱠᱟᱹᱱᱟᱹᱧ ᱦᱟᱸᱜ ᱤᱱᱰᱤᱭᱟ ᱛᱮ ᱦᱟᱸᱜ ᱤᱧ ᱨᱩᱣᱟᱹᱲ ᱠᱟᱱᱟ 2 ᱫᱤᱱ ᱯᱚᱨᱮ᱾ ᱛᱟᱨᱯᱚᱨᱮ ᱟᱵᱚ ᱱᱟᱣᱟ ᱠᱟᱱᱴᱨᱤ ᱵᱚᱱ ᱥᱮᱱᱚᱜᱼᱟ᱾ ᱟᱹᱰᱤ ᱜᱟᱱ ᱦᱚᱲ ᱯᱮ ᱢᱮᱱᱮᱫ ᱛᱟᱦᱮᱱ ᱟᱯᱷᱨᱤᱠᱟ ᱧᱮᱞ ᱧᱮᱞ ᱛᱮ ᱵᱳᱨ ᱮᱱᱟᱞᱮ, ᱵᱟᱴ ᱟᱜᱚᱥᱴ ᱫᱷᱟᱹᱵᱤᱡ ᱥᱮᱴᱮᱨ ᱥᱟᱱᱟᱧ ᱠᱟᱱ ᱛᱟᱦᱮᱸᱫ, ᱡᱟᱦᱟᱸ ᱞᱮᱠᱟᱛᱮ ᱟᱜᱚᱥᱴ ᱢᱤᱰᱤᱞ ᱨᱮ ᱱᱟᱦᱟᱜ, ᱢᱟᱱᱮ 15 ᱛᱟᱹᱨᱤᱠᱷ, 16 ᱛᱟᱹᱨᱤᱠᱷ ᱱᱟᱦᱟᱜ ᱤᱱᱰᱳᱱᱮᱥᱤᱭᱟ ᱵᱚᱱ ᱥᱮᱱᱚᱜ ᱠᱟᱱᱟ᱾ ᱮᱱᱰ ᱱᱩᱠᱩ ᱥᱟᱞᱟᱜ ᱦᱚᱸ ᱧᱟᱯᱟᱢ ᱨᱮᱭᱟᱜ ᱛᱟᱦᱮᱸ ᱞᱮᱱᱟ, ᱦᱟᱱᱥ ᱥᱟᱞᱟᱜ, ᱦᱟᱨᱤᱭᱮᱴ ᱥᱟᱞᱟᱜ, ᱛᱚ ᱧᱟᱯᱟᱢ ᱦᱚᱪᱚ ᱠᱮᱫ ᱯᱮᱭᱟᱹᱧ᱾ ᱟᱨ ᱚᱱᱟᱜᱮ, ᱟᱨ ᱤᱱᱰᱤᱭᱟ ᱨᱮᱭᱟᱜ ᱡᱚᱢ ᱧᱩ ᱠᱚ ᱦᱟᱛᱟᱣ ᱦᱩᱭᱱᱟ, ᱜᱟᱯᱟ ᱠᱷᱚᱱ ᱱᱟᱜ ᱪᱚᱸᱫᱟ ᱦᱩᱭᱩᱜᱼᱟ ᱱᱟᱦᱟᱜ᱾ ᱪᱤᱠᱮᱱ ᱠᱚ ᱠᱤᱪᱷᱩ ᱜᱟᱱ, ᱟᱫᱨᱟᱠ ᱨᱟᱹᱥᱩᱱ ᱠᱚ ᱵᱟᱹᱧ ᱧᱟᱢ ᱟᱠᱟᱫ, ᱚᱱᱟ ᱠᱚ ᱱᱟᱜ ᱤᱧ ᱦᱟᱛᱟᱣᱟ ᱱᱟᱦᱟᱜ᱾ ᱟᱨ ᱨᱟᱹᱥᱩᱱ ᱫᱚᱧ ᱧᱟᱢ ᱟᱠᱟᱫ, ᱟᱫᱨᱟᱠ᱾ ᱟᱨ ᱱᱤᱛᱚᱝ ᱥᱮᱱ ᱠᱟᱛᱮ ᱮᱰᱤᱴᱤᱝ ᱟᱹᱧ ᱱᱟᱦᱟᱜ, ᱧᱤᱫᱟᱹ 2-3 ᱵᱟᱡᱮ ᱡᱟᱹᱯᱤᱫᱟᱹᱧ, ᱜᱟᱯᱟ ᱥᱮᱛᱟᱜ ᱠᱷᱚᱱ ᱱᱟᱜ ᱯᱩᱨᱟᱹ ᱟᱨᱦᱚᱸ ᱱᱟᱜ ᱱᱚᱰᱮ ᱵᱮᱥ ᱴᱷᱤᱠ ᱮᱠᱥᱯᱞᱳᱨ ᱵᱚᱱ ᱮᱦᱚᱵᱟ ᱱᱟᱜ, ᱤᱭᱟᱹ, ᱱᱩᱠᱩ ᱥᱟᱞᱟᱜ᱾ ᱱᱩᱭ ᱦᱚᱸ ᱱᱟᱜ ᱱᱤᱭᱟᱹ ᱫᱷᱟᱣ ᱱᱟᱜ ᱮ ᱛᱟᱦᱮᱱ ᱠᱟᱱᱟ᱾ ᱥᱳ ᱚᱱᱟᱜᱮ ᱟᱹᱰᱤ ᱟᱹᱰᱤ ᱥᱟᱨᱦᱟᱣ ᱦᱟᱱᱥ᱾ ᱭᱮᱥ᱾ Thank you, ᱡᱚᱦᱟᱨ ᱜᱮ᱾ ᱡᱚᱦᱟᱨ ᱜᱮ ᱥᱟᱱᱟᱢ ᱠᱚ, ᱡᱚᱦᱟᱨ ᱜᱮ, ᱡᱚᱦᱟᱨ ᱜᱮ᱾ ᱳᱠᱮ, ᱛᱚ ᱱᱚᱣᱟ ᱵᱷᱤᱰᱤᱭᱳ ᱫᱚ ᱱᱚᱰᱮ ᱜᱤᱧ ᱮᱱᱰ ᱮᱜᱼᱟ᱾ ᱪᱚᱞᱚ, ᱧᱟᱯᱟᱢ ᱟᱵᱚᱱ ᱱᱟᱦᱟᱜ ᱱᱮᱠᱥᱴ ᱵᱷᱤᱰᱤᱭᱳ ᱨᱮ᱾ ᱟᱨ ᱚᱱᱟᱜᱮ ᱱᱟᱦᱟᱜ ᱱᱮᱠᱥᱴ ᱵᱷᱤᱰᱤᱭᱳ ᱠᱷᱚᱱ ᱟᱞᱮ ᱡᱚᱛᱚ ᱦᱚᱲ, ᱦᱟᱱᱥ, ᱦᱟᱨᱤᱭᱮᱴ, ᱟᱞᱮ ᱡᱚᱛᱚ ᱦᱚᱲ ᱱᱟᱦᱟᱜ ᱞᱮ ᱮᱱᱡᱚᱭᱟ ᱱᱟᱦᱟᱜ᱾ ᱧᱮᱞ ᱯᱮ ᱱᱟᱦᱟᱜ ᱫᱟᱬᱟᱱ ᱨᱮ ᱱᱟᱦᱟᱜ ᱱᱚᱣᱟ ᱠᱟᱱᱴᱨᱤ ᱵᱟᱨᱮ ᱛᱮ ᱱᱟᱦᱟᱜ ᱞᱮ ᱞᱟᱹᱭ ᱟᱯᱮᱭᱟ ᱱᱟᱦᱟᱜ ᱚᱱᱟᱜᱮ᱾ ᱛᱚ ᱪᱚᱞᱚ, ᱵᱷᱤᱰᱤᱭᱳ ᱥᱮᱭᱟᱨ ᱦᱚᱴᱚ ᱠᱟᱜ ᱯᱮ, ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱚᱱᱟᱜᱮ᱾ ᱡᱟᱹᱯᱤᱫ ᱩᱛᱟᱹᱨ ᱠᱮᱜ ᱟᱹᱧ᱾ ᱪᱚᱞᱚ, ᱵᱟᱭ ᱵᱟᱭ᱾